ᱮᱛᱚᱦᱚᱵ ᱨᱮᱫᱚ ᱟᱸᱡᱚᱢ ᱯᱟᱧᱪᱮᱛ ᱩᱨᱱᱤ ᱫᱚᱯᱛᱚᱨ ᱨᱮᱱᱟᱜ ᱵᱤᱥᱮᱥ ᱠᱤᱪᱷᱩ ᱵᱤᱨ 60 ᱠᱷᱚᱱ ᱦᱚᱸ ᱰᱷᱮᱨ ᱦᱟᱹᱛᱤ ᱠᱚ ᱫᱟᱬᱟ ᱵᱟᱲᱟᱭ ᱠᱟᱱᱟ ᱢᱮᱱᱛᱮ ᱵᱟᱲᱟᱭ ᱧᱟᱢ ᱟᱠᱟᱱᱟ᱾ ᱡᱚᱲᱟ ᱨᱮᱱᱟᱜ ᱦᱟᱹᱛᱤ ᱦᱩᱞᱪᱩᱞ ᱴᱚᱴᱷᱟ ᱨᱮ ᱵᱤᱰᱟᱹᱦᱤ ᱠᱚ ᱫᱤᱥᱟᱹ ᱩᱨᱱᱤ ᱫᱚᱯᱛᱚᱨ ᱯᱟᱦᱴᱟ ᱠᱷᱚᱱ ᱛᱟᱞᱢᱟ ᱨᱮ ᱥᱮᱴᱮᱨ ᱠᱟᱠᱚ ᱞᱟᱹᱜᱤᱫ ᱵᱮᱵᱚᱥᱛᱷᱟ ᱟᱠᱟᱱᱟ᱾ ᱵᱤᱰᱟᱹᱣ ᱢᱩᱪᱟᱹᱫ ᱠᱟᱛᱮ ᱦᱚᱸ ᱯᱟᱹᱴᱷᱩᱣᱟᱹ ᱠᱚ ᱚᱲᱟᱜ ᱟᱹᱜᱩ ᱞᱟᱹᱜᱤᱫ ᱱᱚᱝᱠᱟ ᱜᱮ ᱵᱮᱵᱚᱥᱛᱷᱟ ᱛᱟᱦᱮᱱ ᱠᱟᱱᱟ᱾ ᱱᱚᱫᱤᱭᱟ ᱨᱮ ᱢᱮᱱᱟᱜ ᱠᱚᱞᱞᱟᱱᱤ ᱨᱮᱱᱟᱜ ᱡᱚᱦᱚᱨ ᱱᱚᱵᱳᱫᱚᱭ ᱵᱤᱫᱽᱭᱟᱞᱚᱭ, ᱯᱤᱮᱢ ᱥᱨᱤ ᱨᱟᱱᱟᱜᱷᱟᱴ ᱠᱮᱱᱫᱨᱤᱭᱚ ᱵᱤᱫᱽᱭᱟᱞᱚᱭ ᱟᱨ ᱠᱨᱤᱥᱱᱚᱱᱚᱜᱚᱨ ᱨᱮᱱᱟᱜ ᱠᱮᱱᱫᱨᱤᱭᱚ ᱵᱤᱫᱽᱭᱟᱞᱚᱭ ᱵᱤᱮᱥᱮᱯᱷ, ᱱᱚᱣᱟ ᱯᱮᱭᱟ ᱥᱠᱩᱞ ᱨᱮ ᱴᱤᱵᱷᱤ ᱨᱮᱱᱟᱜ ᱯᱚᱨᱫᱟ ᱨᱮ ᱛᱮᱦᱮᱧ ᱯᱨᱚᱫᱷᱟᱱ ᱢᱚᱱᱛᱨᱤ ᱯᱚᱨᱤᱠᱪᱷᱟ ᱯᱮ ᱪᱚᱨᱪᱟ ᱠᱚ ᱩᱪᱷᱟᱹᱱ ᱠᱮᱫᱟ᱾ ᱠᱨᱤᱥᱱᱚᱱᱚᱜᱚᱨ ᱨᱮ ᱱᱚᱣᱟ ᱫᱤᱥᱟᱹ ᱟᱠᱷᱲᱟ ᱢᱩᱪᱟᱹᱫ ᱨᱮ ᱯᱟᱹᱴᱷᱩᱣᱟᱹ ᱠᱚ ᱟᱠᱚᱣᱟᱜ ᱢᱚᱛ ᱠᱚ ᱪᱟᱞ ᱠᱮᱫᱟ᱾ ᱢᱟᱨᱟᱝ ᱢᱚᱱᱛᱨᱤᱭᱟᱜ ᱠᱟᱛᱷᱟ ᱯᱟᱹᱴᱷᱩᱣᱟᱹ ᱠᱚ ᱢᱩᱫᱽᱨᱮ ᱱᱟᱣᱟ ᱠᱟᱨᱛᱮ ᱩᱫᱽᱜᱟᱹᱣ ᱠᱚ ᱧᱟᱢ ᱟᱠᱟᱫᱟ ᱢᱮᱱᱛᱮ ᱠᱚ ᱢᱮᱱ ᱟᱠᱟᱫᱟ᱾ ᱠᱮᱱᱫᱨᱤᱭᱚ ᱵᱤᱫᱽᱭᱟᱞᱚᱭ ᱢᱟᱞᱫᱟ ᱨᱮᱦᱚᱸ ᱛᱮᱦᱮᱧ ᱢᱟᱨᱟᱝ ᱢᱚᱱᱛᱨᱤᱭᱟᱜ ᱯᱚᱨᱤᱠᱪᱷᱟ ᱯᱮ ᱪᱚᱨᱪᱟ ᱠᱟᱹᱢᱤ ᱦᱚᱨᱟ ᱥᱚᱡᱷᱮ ᱵᱤᱰᱟᱹᱦᱤ ᱧᱮᱞ ᱦᱚᱪᱚ ᱠᱚ ᱞᱟᱹᱜᱤᱫ ᱵᱮᱵᱚᱥᱛᱷᱟ ᱟᱠᱟᱱ ᱛᱟᱦᱮᱸᱱ᱾ ᱯᱚᱱᱚᱛ ᱨᱮ ᱥᱤᱵᱤᱞ ᱥᱟᱨᱵᱷᱤᱥ ᱠᱚᱢᱤᱥᱚᱱ ᱛᱟᱞᱟᱛᱮ 25,000 ᱠᱷᱚᱱ ᱵᱟᱹᱲᱛᱤ ᱢᱟᱪᱮᱛ ᱟᱨ ᱥᱮᱪᱮᱫ ᱠᱟᱹᱢᱤᱭᱟᱹ ᱠᱚᱣᱟᱜ ᱦᱩᱫᱟᱹ ᱵᱟᱹᱛᱤᱞ ᱫᱚᱦᱚ ᱢᱟᱢᱞᱟ ᱨᱮ ᱥᱩᱯᱨᱤᱢ ᱠᱳᱨᱴ ᱨᱟᱭ ᱫᱚᱭ ᱛᱷᱩᱠᱟᱹᱢ ᱫᱚᱦᱚ ᱟᱠᱟᱫᱟ᱾ ᱢᱩᱬᱩᱫ ᱵᱤᱪᱟᱹᱨᱤᱭᱟᱹ ᱥᱚᱧᱡᱤᱵ ᱠᱷᱟᱱᱱᱟ ᱟᱨ ᱵᱤᱪᱟᱹᱨᱤᱭᱟᱹ ᱥᱚᱧᱡᱚᱭ ᱠᱩᱢᱟᱨ ᱦᱟᱜ ᱵᱮᱧᱪ ᱨᱮ ᱛᱮᱦᱮᱧ ᱢᱟᱢᱞᱟ ᱨᱮᱱᱟᱜ ᱪᱩᱲᱟᱹᱣᱱᱟ ᱥᱩᱱᱟᱹᱱᱤ ᱦᱩᱭ ᱟᱠᱟᱱᱟ᱾ ᱫᱚᱠᱷᱤᱱ 24 ᱯᱚᱨᱜᱚᱱᱟ ᱨᱮᱱᱟᱜ ᱢᱚᱭᱯᱷᱤᱴ ᱨᱮ ᱛᱟᱹᱨᱩᱵᱟᱜ ᱦᱟᱢᱞᱟ ᱛᱮ ᱢᱤᱫ ᱩᱨᱱᱤ ᱠᱟᱹᱢᱤᱭᱟᱹᱭ ᱞᱚᱦᱚᱡᱩᱨᱤ ᱟᱠᱟᱱᱟ᱾ ᱥᱮᱛᱟᱜ ᱩᱨᱱᱤ ᱫᱚᱯᱛᱚᱨ ᱯᱟᱦᱴᱟ ᱠᱷᱚᱱ ᱥᱮᱸᱫᱽᱨᱟ ᱚᱠᱛᱚ ᱵᱤᱨ ᱠᱷᱚᱱ ᱚᱰᱚᱠ ᱠᱟᱛᱮ ᱛᱟᱹᱨᱩᱵ ᱫᱚ ᱩᱱᱤ ᱩᱨᱱᱤ ᱠᱟᱹᱢᱤᱭᱟᱹᱭ ᱜᱚᱦᱚᱲ ᱤᱫᱤ ᱠᱮᱫᱮ ᱠᱟᱱ ᱛᱟᱦᱮᱸᱱ᱾ ᱜᱟᱛᱮ ᱩᱨᱱᱤ ᱠᱟᱹᱢᱤᱭᱟᱹ ᱩᱱᱤ ᱫᱚᱠᱚ ᱫᱩᱜ ᱠᱮᱫᱮᱭᱟ᱾ ᱤᱱᱟᱹ ᱛᱟᱭᱚᱢ ᱩᱱᱤ ᱫᱚ ᱡᱟᱢᱛᱚᱞᱟ ᱜᱨᱟᱢᱤᱱ ᱦᱟᱥᱯᱟᱛᱟᱞ ᱨᱮᱠᱚ ᱵᱷᱚᱨᱛᱤ ᱠᱮᱫᱮᱭᱟ᱾ ᱛᱟᱹᱨᱩᱵ ᱥᱚᱱᱫᱷᱟᱱ ᱨᱮ ᱥᱮᱸᱫᱽᱨᱟ ᱪᱟᱞᱟᱜ ᱠᱟᱱᱟ᱾ ᱵᱟᱨᱥᱤᱧ ᱞᱟᱦᱟ ᱜᱮ ᱱᱚᱣᱟ ᱴᱚᱴᱷᱟ ᱨᱮ ᱛᱟᱹᱨᱩᱵ ᱯᱟᱸᱡᱟ ᱧᱮᱞ ᱧᱟᱢ ᱞᱮᱱᱟ ᱢᱮᱱᱛᱮ ᱚᱸᱰᱮᱱ ᱦᱚᱲ ᱠᱚᱠᱚ ᱢᱮᱱ ᱮᱫᱟ᱾ ᱵᱷᱩᱵᱽᱱᱮᱥᱚᱨ ᱨᱮᱱᱟᱜ ᱠᱚᱞᱤᱝ ᱥᱴᱮᱰᱤᱭᱟᱢ ᱨᱮ ᱛᱮᱦᱮᱧ ᱟᱭᱮᱥᱮᱞ ᱯᱷᱩᱴᱵᱚᱞ ᱢᱮᱪ ᱨᱮ ᱩᱲᱤᱥᱥᱟ ᱮᱯᱷᱥᱤ ᱫᱚ ᱯᱟᱧᱡᱟᱵᱽ ᱮᱯᱷᱥᱤ ᱵᱤᱨᱩᱫᱽ ᱨᱮᱭ ᱠᱷᱮᱞᱟ᱾ ᱢᱮᱪ ᱫᱚ ᱮᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱩᱲᱤᱥᱥᱟ ᱫᱚ 19 ᱢᱮᱪ ᱨᱮ 25 ᱯᱚᱭᱮᱱᱴ ᱦᱟᱢᱮᱴ ᱠᱟᱛᱮ ᱞᱤᱜᱽ ᱛᱟᱹᱞᱤᱠᱟ ᱨᱮᱱᱟᱜ ᱮᱭᱟᱭ ᱟᱱᱟᱜ, ᱯᱟᱧᱡᱟᱵᱽ ᱫᱚ 18 ᱢᱮᱪ ᱨᱮ 23 ᱯᱚᱭᱮᱱᱴ ᱦᱟᱢᱮᱴ ᱠᱟᱛᱮ ᱟᱨᱮ ᱟᱱᱟᱜ ᱡᱟᱭᱜᱟᱭ ᱨᱮ ᱢᱮᱱᱟᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱟᱦᱨᱮ ᱠᱷᱚᱱ ᱛᱩᱢᱟᱹᱞ ᱟᱹᱜᱩ ᱟᱠᱟᱱ ᱟᱠᱷᱲᱟ ᱚᱱᱚᱞᱤᱭᱟᱹ, ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱞᱟᱥᱟᱲᱦᱮᱫ ᱛᱮ ᱚᱨᱟᱢ ᱞᱮᱱ ᱠᱚᱵᱤᱭᱟᱜ ᱡᱟᱱᱟᱢ ᱢᱟᱦᱟ᱾ ᱥᱟᱯᱲᱟᱣ ᱞᱮᱫᱟ ᱠᱚ ᱨᱩᱥᱤᱠᱟ ᱢᱟᱰᱣᱟ, ᱢᱟᱠᱷᱞᱟ ᱩᱛᱛᱚᱨᱯᱟᱲᱟ, ᱦᱩᱜᱽᱞᱤ᱾ ᱚᱱᱟ ᱨᱮᱭᱟᱜ ᱜᱮ ᱫᱚᱥᱟᱨ ᱦᱟᱹᱴᱤᱧ᱾ ᱛᱩᱢᱟᱹᱞ ᱟᱹᱜᱩ ᱠᱟᱫᱟᱭ ᱯᱨᱚᱫᱤᱯ ᱥᱚᱨᱮᱱ᱾ ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ ᱛᱮᱦᱮᱧᱟᱜ ᱚᱵᱷᱤ ᱯᱨᱳᱜᱨᱟᱢ ᱨᱮ᱾ ᱤᱧ ᱜᱮ ᱯᱨᱚᱫᱤᱯ ᱥᱚᱨᱮᱱ᱾ ᱛᱮᱦᱮᱧ ᱦᱚᱸ ᱩᱛᱛᱚᱨᱯᱟᱲᱟ ᱢᱟᱠᱷᱞᱟ ᱨᱩᱥᱤᱠᱟ ᱢᱟᱰᱣᱟᱣᱟᱜ ᱠᱩᱨᱩᱢᱩᱴᱩ ᱛᱮ ᱥᱟᱯᱲᱟᱣ ᱞᱮᱱ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ 97 ᱟᱱᱟᱜ ᱡᱟᱱᱟᱢ ᱢᱟᱦᱟ ᱢᱟᱱᱟᱣᱮᱱ ᱟᱠᱷᱲᱟ ᱨᱮᱱᱟᱜ ᱜᱮ ᱫᱚᱥᱟᱨ ᱦᱟᱹᱴᱤᱧ ᱨᱮᱦᱚᱸ ᱥᱮᱴᱮᱨ ᱞᱮᱱ ᱜᱟᱹᱠᱷᱩᱲᱟᱱ ᱜᱚᱢᱠᱮ ᱟᱨ ᱨᱩᱥᱤᱠᱟ ᱠᱚᱣᱟᱜ ᱛᱷᱩᱛᱤ, ᱥᱮᱨᱮᱧ ᱟᱨ ᱚᱱᱚᱬᱦᱮ ᱟᱸᱡᱚᱢ ᱦᱚᱪᱚ ᱨᱮᱱᱟᱜ ᱨᱤᱠᱟᱹ ᱦᱩᱭᱩᱜ ᱠᱟᱱᱟ᱾ ᱛᱮᱦᱮᱧᱟᱜ ᱟᱠᱷᱲᱟ ᱪᱟᱪᱞᱟᱣ ᱨᱮᱦᱚᱸ ᱥᱮᱴᱮᱨ ᱢᱮᱱᱟᱭᱟ ᱢᱟᱱᱚᱛᱟᱱ ᱚᱱᱚᱞ ᱦᱮᱢᱵᱽᱨᱚᱢ᱾ ᱨᱮᱸᱜᱮᱡ ᱨᱮ ᱛᱮᱛᱟᱝ ᱨᱮ, ᱮᱢᱚᱜ ᱨᱮ ᱟᱛᱟᱝ ᱨᱮ, ᱡᱟᱱᱟᱢ ᱨᱚᱲ ᱛᱮ ᱨᱚᱲ ᱡᱚᱝ, ᱨᱚᱲ ᱫᱚ ᱡᱩᱫᱟᱹ ᱜᱮᱭᱟ᱾ ᱱᱤᱛᱚᱜ ᱫᱚ ᱟᱸᱡᱚᱢ ᱯᱮ ᱡᱮᱢᱚᱱ ᱢᱤᱫᱴᱟᱝ ᱥᱮᱨᱮᱧ, ᱥᱮᱨᱮᱧ ᱞᱟᱹᱜᱤᱫ ᱛᱤᱧ ᱫᱮᱞᱟᱣᱟᱭ ᱠᱟᱱᱟ ᱨᱩᱥᱤᱠᱟ ᱢᱤᱱᱚᱛᱤ ᱴᱩᱰᱩ᱾ ᱱᱤᱛᱚᱜ ᱫᱚ ᱩᱱᱤ ᱠᱚᱵᱤ ᱠᱤᱥᱠᱩᱣᱟᱜ ᱚᱱᱚᱬᱦᱮ ᱪᱮᱛᱟᱱ ᱨᱮ ᱟᱵᱚᱨᱮᱱ ᱚᱱᱚᱬᱦᱤᱭᱟᱹ ᱢᱟᱱᱚᱛᱤᱭᱟᱹ ᱥᱩᱪᱤᱛᱨᱟ ᱦᱟᱸᱥᱫᱟ ᱜᱟᱞᱢᱟᱨᱟᱣ ᱤᱧ ᱱᱮᱦᱚᱨᱟᱭ ᱠᱟᱱᱟ᱾ ᱡᱚᱦᱟᱨ ᱥᱟᱱᱟᱢ ᱠᱚ᱾ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱱᱚᱬᱦᱮ ᱤᱫᱤ ᱠᱟᱛᱮ ᱛᱚ ᱡᱟᱦᱟᱸ ᱛᱤᱱᱟᱹᱜ ᱤᱧ ᱧᱟᱢ ᱟᱠᱟᱫᱼᱟ, ᱥᱟᱵ ᱥᱟᱢᱴᱟᱣ ᱟᱠᱟᱫᱼᱟ, ᱚᱱᱟ ᱠᱚ ᱟᱛᱮ ᱜᱮᱧ ᱜᱟᱞᱚᱪ ᱜᱚᱴᱟᱭᱟ᱾ ᱨᱟᱛᱟᱝ ᱮᱱᱟ ᱰᱤᱜᱤ ᱢᱤᱜᱤ ᱫᱷᱟᱹᱨᱛᱤ ᱨᱤᱱᱤᱡ ᱯᱮᱲᱟ, ᱢᱟᱨᱥᱟᱞ ᱮᱱᱟ ᱟᱛᱳ ᱫᱤᱥᱚᱢ ᱵᱮᱵᱟᱠ ᱵᱩᱨᱩ ᱦᱟᱨᱟ᱾ ᱟᱵᱚᱣᱟᱜ ᱨᱤᱞᱟᱹᱢᱟᱞᱟ ᱥᱟᱱᱛᱟᱲ ᱥᱟᱶᱛᱟ ᱨᱮᱦᱚᱸ ᱚᱱᱠᱟᱜᱮ ᱰᱤᱜᱤ ᱢᱤᱜᱤ ᱢᱟᱨᱥᱟᱞ ᱟᱦᱞᱟ ᱥᱮᱯᱮᱧ ᱠᱟᱛᱮ ᱚᱯᱮᱞ ᱞᱮᱱᱟᱭ ᱠᱚᱵᱤ ᱥᱟᱨᱚᱫᱟ ᱯᱨᱚᱥᱟᱫᱽ ᱠᱤᱥᱠᱩ᱾ ᱥᱟᱨᱚᱫᱟ ᱯᱨᱚᱥᱟᱫᱽ ᱠᱤᱥᱠᱩ ᱫᱚ ᱥᱟᱹᱨᱤᱜᱮ ᱥᱟᱶᱛᱟ ᱞᱟᱹᱣᱲᱤᱭᱟᱹᱭ ᱛᱟᱦᱮᱸ ᱠᱟᱱᱟ᱾ ᱜᱩᱨᱞᱟᱹ ᱜᱩᱨᱞᱤ ᱦᱚᱭ ᱵᱷᱟᱱᱰᱚ ᱛᱮ ᱩᱞᱟᱹᱴ ᱠᱟᱪᱷᱟᱲ, ᱟᱹᱠᱩᱞ ᱵᱟᱹᱠᱩᱞ ᱰᱷᱮᱣ ᱛᱟᱞᱟ ᱨᱮᱦᱚᱸ ᱞᱟᱹᱣᱠᱟᱹ ᱨᱮᱱᱟᱜ ᱰᱟᱹᱰᱩ ᱠᱮᱴᱮᱡ ᱛᱤᱛᱮ ᱥᱟᱵ ᱥᱟᱢᱴᱟᱣ ᱠᱟᱛᱮ ᱰᱚᱭᱞᱟᱝ ᱯᱟᱨᱚᱢ ᱤᱫᱤ ᱨᱮᱱᱟᱜ ᱢᱚᱱᱮ ᱨᱩᱠᱤᱞ ᱠᱩᱨᱩᱢᱩᱴᱩ ᱟᱭᱟᱜ ᱚᱱᱚᱬᱦᱮ ᱛᱟᱞᱟᱛᱮ ᱡᱷᱟᱞᱠᱟᱣ ᱦᱚᱪᱚ ᱟᱠᱟᱫᱟ᱾ ᱡᱤᱭᱚᱱ ᱨᱮᱱᱟᱜ ᱛᱟᱲᱟᱢ ᱰᱟᱦᱟᱨ ᱫᱚ ᱵᱟᱦᱟᱛᱮ ᱟᱴᱮᱫ ᱮᱥᱮᱫ ᱫᱚ ᱵᱟᱝ ᱛᱟᱦᱮᱱᱟ᱾ ᱟᱭᱢᱟ ᱞᱮᱠᱟᱱ ᱟᱡᱷᱟᱴ, ᱟᱱᱟᱴ, ᱮᱴᱠᱮᱴᱚᱬᱮ ᱫᱚ ᱛᱟᱦᱮᱱ ᱜᱮᱭᱟ᱾ ᱥᱟᱱᱟᱢ ᱞᱮᱠᱟᱱᱟᱜ ᱡᱟᱸᱜᱮ ᱡᱷᱟᱱᱴᱤ ᱥᱟᱦᱟ ᱠᱟᱛᱮ ᱜᱮ ᱡᱤᱭᱚᱱ ᱦᱚᱨ ᱨᱮ ᱛᱟᱲᱟᱢ ᱞᱟᱦᱟ ᱦᱩᱭᱩᱜᱼᱟ᱾ ᱡᱟᱦᱟᱸ ᱛᱤᱱᱟᱹᱜ ᱢᱩᱦᱤᱢ ᱛᱟᱦᱮᱱ ᱨᱮᱦᱚᱸ ᱥᱟᱱᱟᱢᱟᱜ ᱵᱚᱛᱚᱨ ᱫᱮᱭᱟ ᱠᱟᱛᱮ ᱛᱟᱲᱟᱢ ᱰᱟᱦᱟᱨ ᱨᱮ ᱞᱟᱦᱟ ᱪᱟᱞᱟᱣ ᱦᱩᱭᱩᱜᱼᱟ᱾ ᱱᱚᱝᱠᱟᱱ ᱩᱱᱩᱫᱽᱜᱟᱹᱣ ᱟᱲᱟᱝ ᱜᱮ ᱨᱟᱣᱟᱱ ᱦᱚᱪᱚ ᱟᱠᱟᱫᱟᱭ ᱠᱚᱵᱤ ᱠᱤᱥᱠᱩ ᱟᱭᱟᱜ ᱚᱱᱚᱬᱦᱮ ᱞᱟᱦᱟᱜ ᱦᱚᱨ ᱨᱮ᱾ ᱨᱤᱢᱤᱞ ᱧᱩᱛᱟᱹᱛ ᱠᱟᱲᱟᱝ ᱠᱟᱲᱟᱝ ᱟᱸᱡᱚᱢ ᱦᱤᱡᱩᱜ ᱢᱚᱦᱤᱢ ᱟᱲᱟᱝ, ᱮᱱᱦᱚᱸ ᱦᱩᱭᱩᱜ ᱞᱟᱦᱟ᱾ ᱦᱚᱨ ᱫᱚ ᱱᱚᱜᱼᱚᱭ ᱞᱮᱡᱮᱨ ᱟᱠᱟᱱ, ᱜᱷᱩᱴᱩ ᱠᱷᱟᱨᱟᱝ ᱞᱮᱜᱟᱣ ᱟᱠᱟᱱ, ᱡᱟᱸᱜᱟ ᱠᱤᱱ ᱦᱚᱨᱟᱦᱟ᱾ ᱪᱤᱞᱤ ᱛᱟᱹᱱᱤᱡ ᱪᱚ ᱨᱟᱜ ᱮᱫ ᱞᱮᱠᱟ ᱟᱸᱡᱚᱢ ᱧᱟᱢᱚᱜ ᱫᱩᱠᱷᱤᱱ ᱱᱟᱠᱷᱟ, ᱡᱟᱹᱯᱤᱫ ᱥᱟᱲᱟᱥᱟ ᱡᱤᱣᱤ᱾ ᱡᱤᱣᱤ ᱡᱟᱠᱮ ᱪᱩᱢᱩᱞ ᱪᱩᱢᱩᱞ, ᱵᱩᱡᱷᱟᱹᱣ ᱧᱟᱢᱮᱱ ᱪᱮᱛᱟᱛ ᱩᱢᱩᱞ, ᱢᱚᱱᱮᱧ ᱩᱲᱤᱡ ᱠᱟᱛᱤᱧ᱾ ᱥᱟᱱᱛᱟᱲ ᱦᱚᱲ ᱫᱚ ᱩᱫᱟᱹᱨ ᱯᱚᱨᱟᱱ ᱦᱚᱲ᱾ ᱵᱟᱹᱲᱤᱡ ᱩᱱᱩᱭᱦᱟᱹᱨ ᱢᱚᱱᱮ ᱡᱤᱣᱤ ᱠᱷᱚᱱᱟᱜ ᱥᱟᱦᱟ ᱥᱟᱺᱜᱤᱧ ᱨᱮᱵᱚᱱ ᱫᱚᱦᱚᱭᱟ᱾ ᱟᱨ ᱚᱱᱟ ᱛᱮᱜᱮ ᱥᱮᱫᱟᱭ ᱠᱷᱚᱱᱟᱜ ᱞᱮᱵᱮᱫᱟᱨ ᱫᱟᱹᱵᱤ ᱵᱚᱱ ᱱᱟᱦᱟᱪᱟᱨ ᱦᱚᱪᱚᱜ ᱠᱟᱱᱟ ᱟᱨ ᱟᱵᱚᱣᱟᱜ ᱱᱟᱪᱟᱨ ᱫᱚᱥᱟ ᱦᱚᱸ ᱵᱟᱭ ᱵᱟᱹᱜᱤᱭᱟᱵᱚᱱ ᱠᱟᱱᱟ᱾ ᱮᱵᱷᱮᱱ ᱟᱲᱟᱝ ᱚᱱᱚᱬᱦᱮ ᱚᱱᱟ ᱨᱮᱱᱟᱜ ᱜᱮ ᱢᱤᱫ ᱡᱷᱟᱞᱟᱠ᱾ ᱵᱚᱭᱦᱟ ᱮᱦᱳ ᱡᱟᱹᱯᱤᱫ ᱮᱫᱟᱢ ᱛᱤᱱᱟᱹᱜ? ᱡᱟᱡᱩᱢ ᱜᱮᱢ ᱥᱟᱡᱟᱣ ᱮᱱᱟ ᱩᱫᱟᱹᱨ᱾ ᱨᱮᱸᱜᱮᱡ ᱱᱟᱪᱟᱨ ᱟᱨ ᱱᱟᱦᱟᱪᱟᱨ ᱩᱱᱟᱹᱜ ᱥᱟᱦᱟᱣ ᱠᱟᱜ ᱟᱢ ᱱᱤᱛ ᱦᱚᱸ, ᱟᱢ ᱫᱚ ᱦᱮᱱᱟᱢ ᱜᱤᱫᱟᱹᱨ᱾ ᱢᱮᱱᱠᱷᱟᱱ ᱛᱤᱱᱟᱹᱜ ᱟᱫᱚᱢ ᱥᱟᱦᱟᱣᱟ? ᱥᱟᱦᱟᱣ ᱞᱟᱦᱟᱣ ᱵᱟᱹᱜᱤ ᱠᱟᱛᱮ, ᱦᱚᱲᱟᱜ ᱮᱲᱮ ᱵᱷᱩᱲᱩᱡ ᱩᱫᱟᱹᱨ ᱢᱚᱱᱮᱛᱮ ᱵᱟᱝ ᱧᱮᱞ ᱠᱟᱛᱮ, ᱨᱚᱲ ᱢᱟᱸᱜᱟᱞᱮᱫ ᱢᱮᱠᱚ, ᱚᱱᱟ ᱵᱤᱨᱩᱫᱽ ᱨᱮ ᱞᱟᱹᱲᱦᱟᱹᱭ ᱞᱟᱹᱜᱤᱫ ᱢᱚᱱᱮ ᱢᱩᱠᱨᱩᱲ ᱠᱟᱛᱮ ᱞᱟᱦᱟᱜ ᱦᱚᱨ ᱨᱮ ᱯᱟᱹᱣᱲᱤ ᱜᱤᱰᱤ ᱠᱟᱛᱮ ᱢᱟᱲᱟᱝᱚᱜ ᱢᱮ᱾ ᱮᱵᱷᱮᱱ ᱟᱲᱟᱝ ᱨᱮᱱᱟᱜ ᱟᱨ ᱢᱤᱫ ᱯᱚᱫ ᱚᱱᱚᱬᱦᱮ ᱨᱮ ᱪᱮᱛᱟᱣᱱᱟ ᱨᱮᱱᱟᱜ ᱟᱲᱟᱝ ᱜᱮ ᱯᱟᱞᱮᱱ ᱨᱟᱲᱟᱝ ᱟᱠᱟᱱᱟ᱾ ᱚᱱᱟ ᱫᱚ ᱱᱚᱝᱠᱟ: ᱚᱠᱟ ᱨᱮᱫᱚ ᱦᱮᱱᱟᱜ ᱛᱟᱢᱟ ᱥᱚᱜᱮ, ᱞᱟᱥᱮᱨ ᱴᱮᱸᱜᱚᱡ ᱟᱨ ᱥᱟᱢᱟᱱᱚᱢ ᱠᱟᱹᱯᱤ? ᱩᱰᱩᱠ ᱦᱩᱭᱩᱜ ᱠᱟᱱ ᱫᱚ ᱚᱱᱟ ᱠᱚᱜᱮ, ᱟᱞᱚᱢ ᱥᱟᱦᱟᱣᱟ ᱦᱚᱲᱟᱜ ᱴᱟᱹᱯᱤ ᱴᱩᱯᱤ᱾ ᱱᱤᱛ ᱦᱚᱸ ᱟᱵᱚ ᱥᱟᱱᱛᱟᱲ ᱦᱚᱯᱚᱱ ᱴᱩᱣᱟᱹᱨ ᱴᱟᱯᱟᱨ ᱦᱟᱸᱰᱮ ᱱᱟᱰᱮ ᱵᱚᱱ ᱩᱨᱩᱪᱟᱹᱲ ᱵᱟᱲᱟᱭ ᱠᱟᱱᱟ᱾ ᱵᱤᱨ ᱵᱩᱨᱩ ᱚᱛ ᱦᱟᱥᱟ ᱨᱮᱱᱟᱜ ᱟᱹᱭᱫᱟᱹᱨ ᱠᱷᱚᱱ ᱵᱚᱱ ᱪᱷᱩᱰᱟᱹᱨᱚᱜ ᱠᱟᱱᱟ᱾ ᱩᱴᱩᱞ ᱴᱩᱵᱩᱞ ᱰᱮᱢ ᱞᱟᱛᱟᱨ ᱨᱮ ᱩᱱᱩᱢ ᱟᱸᱜᱮᱱᱚᱜ ᱠᱟᱱᱟ ᱵᱩᱠᱟᱹ ᱛᱚᱯᱟ ᱡᱟᱱᱟᱢ ᱵᱷᱤᱴᱟᱹ᱾ ᱠᱷᱟᱫᱟᱱ ᱠᱟᱹᱨᱠᱷᱟᱱᱟ ᱨᱮᱱᱟᱜ ᱧᱩᱛᱟᱹᱛ ᱫᱷᱤᱨᱤ ᱜᱚᱦᱚᱲ ᱨᱮ ᱛᱮᱧ ᱩᱠᱩᱜ ᱠᱟᱱᱟ ᱟᱯᱱᱟᱨᱟᱜ ᱚᱲᱟᱜ ᱫᱩᱣᱟᱹᱨ ᱵᱷᱤᱴᱟᱹ ᱢᱟᱹᱴᱤ᱾ ᱦᱮᱛᱮᱞ ᱜᱮᱡᱮᱞ ᱠᱷᱮᱨᱣᱟᱞ ᱦᱚᱯᱚᱱ ᱱᱟᱢᱟᱞ ᱠᱟᱪᱷᱟᱲ ᱨᱮᱵᱚᱱ ᱜᱤᱨᱟᱹᱵᱟᱹᱥᱤᱜ ᱠᱟᱱᱟ᱾ ᱢᱮᱱᱠᱷᱟᱱ ᱟᱵᱚ ᱠᱷᱮᱨᱣᱟᱞ ᱦᱚᱯᱚᱱ ᱥᱟᱱᱛᱟᱲ ᱡᱟᱹᱛᱤ ᱡᱚᱛᱚ ᱠᱷᱚᱱ ᱵᱚ ᱥᱚᱨᱮᱥᱟ᱾ ᱟᱱᱮᱡ ᱫᱷᱟᱱᱮᱡ ᱠᱤᱥᱟᱹᱬ ᱵᱚ ᱛᱟᱦᱮᱸ ᱠᱟᱱᱟ᱾ ᱦᱳᱲᱳ ᱪᱟᱣᱞᱮ ᱛᱮ ᱢᱩᱨᱟᱹᱭ ᱯᱮᱨᱮᱡ ᱠᱟᱛᱮ ᱥᱟᱨᱮᱲ ᱞᱮᱱᱟ᱾ ᱨᱟᱡᱽ ᱨᱟᱯᱟᱡᱽ ᱞᱮᱠᱟ ᱜᱟᱲ ᱛᱟᱦᱮᱸ ᱠᱟᱱᱟ᱾ ᱦᱮᱥᱮᱡ ᱥᱮᱠᱮᱡ ᱨᱟᱹᱥᱠᱟᱹ ᱨᱚᱢᱚᱡᱽ ᱛᱮ ᱫᱤᱱ ᱠᱚ ᱵᱤᱛᱟᱹᱣ ᱞᱮᱫᱟ ᱟᱵᱚᱨᱮᱱ ᱦᱟᱯᱲᱟᱢ ᱠᱚ᱾ ᱢᱮᱱᱠᱷᱟᱱ ᱥᱩᱭᱟᱹ ᱥᱤᱴᱟᱹᱢ ᱫᱤᱠᱩᱣᱟᱜ ᱞᱚᱵᱽ ᱞᱟᱞᱚᱪ ᱡᱷᱚᱛᱚᱣᱟᱜ ᱵᱚᱱ ᱨᱮᱡ ᱦᱚᱪᱚᱭᱮᱱᱟ᱾ ᱟᱨ ᱱᱤᱛᱚᱜ ᱡᱟᱞᱢᱟ ᱴᱟᱠᱟ ᱨᱟᱴᱟᱜ ᱡᱟᱲᱟᱜ ᱦᱟᱯᱲᱟᱢ ᱠᱚᱣᱟᱜ ᱢᱟᱨᱮ ᱵᱷᱤᱴᱟᱹ ᱠᱷᱚᱱᱟᱜ ᱪᱷᱩᱰᱟᱹᱨ ᱠᱟᱛᱮ ᱠᱷᱟᱫᱟᱱ ᱠᱟᱹᱨᱠᱷᱟᱱᱟ ᱟᱨ ᱱᱟᱢᱟᱞ ᱠᱟᱪᱷᱟᱲ ᱨᱮ ᱜᱩᱛᱤ ᱫᱟᱹᱥᱤ ᱞᱮᱠᱟ ᱵᱚᱱ ᱟᱣᱟᱨ ᱰᱟᱢᱵᱟᱨ ᱵᱟᱲᱟᱭ ᱠᱟᱱᱟ᱾ ᱠᱚᱵᱤ ᱠᱤᱥᱠᱩ ᱟᱭᱟᱜ ᱪᱤᱨᱜᱟᱹᱞ ᱚᱱᱚᱬᱦᱮ ᱨᱮ ᱚᱱᱟ ᱢᱟᱱᱛᱟᱨ ᱜᱮᱭ ᱫᱤᱥᱟᱹ ᱟᱠᱟᱫ ᱵᱚᱱᱟ᱾ ᱟᱵᱚᱣᱟᱜ ᱥᱚᱨᱮᱥ ᱩᱯᱨᱩᱢ, ᱟᱯᱱᱟᱨᱟᱜ ᱪᱤᱯᱤᱫᱷᱟᱹᱣ, ᱟᱯᱱᱟᱨᱟᱜ ᱦᱚᱠ ᱟᱹᱭᱫᱟᱹᱨ ᱯᱟᱸᱡᱟ ᱧᱟᱢ ᱠᱟᱛᱮ ᱨᱮᱡ ᱦᱟᱛᱟᱣ ᱟᱵᱚᱱ᱾ ᱠᱟᱬᱟ ᱠᱷᱚᱲᱫᱟ ᱞᱮᱠᱟ ᱟᱨᱵᱟᱨ ᱞᱩᱛᱩᱨ ᱴᱷᱩᱱᱤ ᱠᱟᱛᱮ ᱟᱫᱚ ᱵᱟᱝ ᱵᱚ ᱛᱟᱦᱮᱱᱟ᱾ ᱪᱮᱴᱷᱟ ᱪᱤᱨᱜᱟᱹᱞ ᱨᱮᱱᱟᱜ ᱢᱟᱱᱛᱟᱨ ᱜᱮ ᱚᱞ ᱟᱠᱟᱫ ᱵᱚᱱᱟ᱾ ᱥᱟᱱᱛᱟᱲ, ᱥᱟᱱᱛᱟᱲ, ᱚᱠᱟ ᱨᱮᱫᱚᱢ ᱵᱟᱹᱜᱤᱭᱟᱫ ᱛᱟᱢᱟ ᱠᱚᱭᱨᱟ ᱵᱟᱫᱚᱞᱤ ᱜᱟᱲ? ᱪᱮᱫ ᱛᱚᱵᱮ ᱦᱚᱸ ᱦᱮᱱᱟᱭ ᱜᱮ ᱛᱟᱢᱟ ᱟᱢᱨᱮᱱ ᱢᱟᱨᱮ ᱵᱟᱹᱭᱨᱤ? ᱩᱱᱤ ᱴᱷᱮᱱ ᱜᱮᱢ ᱨᱮᱡ ᱦᱚᱪᱚᱭᱮᱱ ᱠᱚᱭᱨᱟ ᱵᱟᱫᱚᱞᱤ ᱠᱷᱟᱹᱭᱨᱤ? ᱚᱠᱟᱭᱮᱱ ᱛᱟᱢᱟ ᱠᱤᱥᱠᱩ ᱨᱟᱯᱟᱡᱽ, ᱩᱠᱩᱨᱤᱡ ᱛᱟᱢ ᱢᱟᱹᱨᱰᱤ? ᱚᱠᱟᱨᱮ ᱦᱮᱱᱟᱭ ᱥᱚᱨᱮᱱ ᱥᱤᱯᱟᱹᱦᱤ, ᱞᱟᱹᱠᱛᱤ ᱢᱮᱱᱟᱜᱼᱟ ᱥᱟᱹᱨᱫᱤ? ᱡᱚᱛᱚ ᱦᱚᱲ ᱜᱮᱠᱚ ᱠᱟᱬᱟ ᱟᱠᱟᱱᱟ, ᱡᱚᱛᱚ ᱦᱚᱲ ᱜᱮ ᱠᱷᱚᱲᱫᱟ, ᱡᱚᱛᱚ ᱦᱚᱲ ᱜᱮᱠᱚ ᱴᱷᱩᱱᱤ ᱞᱩᱛᱩᱨᱮᱱ, ᱟᱢ ᱫᱚ ᱛᱤᱱ ᱢᱟᱨᱫᱟ? ᱥᱤᱨ ᱨᱮᱫᱚ ᱪᱮᱫ ᱢᱟᱭᱟᱢ ᱵᱟᱹᱱᱩᱜᱼᱟ? ᱡᱚᱛᱚ ᱜᱮ ᱚᱵᱰᱩᱞᱤᱭᱟᱹ, ᱰᱟᱹᱱ ᱫᱷᱤᱨᱤ ᱨᱮᱠᱚ ᱥᱟᱡᱟᱣ ᱟᱠᱟᱱᱟ ᱦᱚᱨ ᱫᱷᱟᱨᱮ ᱨᱮᱱ ᱫᱷᱩᱞᱤᱭᱟᱹ᱾ ᱥᱟᱱᱛᱟᱲ, ᱥᱟᱱᱛᱟᱲ, ᱪᱤᱨᱜᱟᱹᱞ ᱛᱟᱢ ᱦᱚᱲᱢᱚ ᱢᱟᱭᱟᱢ ᱫᱤᱥᱟᱹ ᱦᱚᱫ ᱛᱟᱢ ᱢᱟᱱᱛᱟᱨ᱾ ᱚᱠᱟᱨᱮ ᱦᱮᱱᱟᱜᱼᱟ ᱥᱟᱥᱟᱝ ᱵᱮᱴᱟ ᱫᱚ ᱴᱟᱹᱴᱤ ᱡᱷᱟᱹᱨᱤ ᱱᱟᱹᱭ ᱚᱠᱟᱨᱮ? ᱚᱠᱟᱨᱮ ᱵᱚ ᱧᱟᱢ ᱫᱷᱤᱨᱤ ᱜᱚᱨᱥᱤᱱᱤ ᱞᱩᱜᱩ ᱵᱩᱨᱩ ᱪᱮᱫ ᱪᱤᱠᱟᱹ? ᱫᱮᱱ ᱥᱮ ᱫᱮᱞᱟᱝ ᱯᱟᱸᱡᱟ ᱧᱟᱢ ᱛᱟᱢ ᱦᱟᱯᱲᱟᱢ ᱠᱚᱣᱟᱜ ᱢᱟᱨᱮ ᱴᱷᱟᱶ᱾ ᱛᱷᱤᱨ ᱦᱟᱯᱮ ᱠᱟᱛᱮ ᱟᱞᱚᱢ ᱛᱟᱦᱮᱱᱟ ᱜᱟᱞ ᱥᱮ ᱜᱟᱞᱟᱱ ᱦᱚᱲ ᱥᱟᱶ᱾ ᱫᱮᱱ ᱱᱚᱛᱮ ᱫᱮᱞᱟ ᱜᱤᱰᱤ ᱚᱴᱚ ᱠᱟᱛᱮ ᱠᱚᱭᱞᱟ ᱠᱷᱟᱫᱟᱱ ᱯᱟᱹᱥᱱᱤ᱾ ᱫᱮᱞᱟ ᱵᱟᱹᱜᱤ ᱠᱟᱛᱮ ᱱᱟᱢᱟᱞ ᱠᱷᱟᱥᱟ ᱫᱤᱠᱩᱣᱟᱜ ᱠᱟᱹᱢᱤ ᱠᱟᱹᱥᱱᱤ᱾ ᱢᱟ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱡᱚᱦᱟᱨ, ᱤᱧᱟᱹᱜ ᱧᱩᱛᱩᱢ ᱫᱚ ᱨᱟᱦᱟᱞᱟ ᱥᱚᱨᱮᱱ᱾ ᱤᱧ ᱢᱤᱫᱴᱮᱱ ᱚᱱᱚᱬᱦᱮᱧ ᱞᱟᱹᱭᱟ᱾ ᱚᱱᱚᱬᱦᱮ ᱨᱮᱭᱟᱜ ᱧᱩᱛᱩᱢ ᱫᱚ ᱠᱟᱱᱟ ᱥᱮᱸᱫᱽᱨᱟ᱾ ᱚᱞ ᱟᱠᱟᱫᱟᱭ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ᱾ ᱟᱞᱮ ᱦᱚᱯᱚᱱ ᱵᱟᱹᱵᱩ ᱛᱟᱞᱮ ᱛᱟᱲᱟᱢ ᱛᱷᱤᱨ ᱛᱟᱯᱮ, ᱥᱮᱸᱫᱽᱨᱟ ᱯᱮ ᱥᱮᱱᱚᱜ ᱠᱟᱱᱟ ᱛᱟᱺᱜᱤ ᱞᱮᱯᱮ ᱦᱟᱯᱮ᱾ ᱚᱠᱚᱭ ᱛᱤᱨᱮ ᱟᱜ ᱥᱟᱨ ᱮᱛᱚᱢ ᱛᱤᱨᱮ ᱠᱟᱹᱯᱤ, ᱵᱚᱦᱚᱜ ᱨᱮᱫᱚ ᱦᱮᱱᱟᱜ ᱛᱟᱯᱮ ᱮᱠᱮᱱ ᱴᱚᱭᱟ ᱠᱟᱹᱯᱤ᱾ ᱟᱹᱭᱩᱨ ᱛᱮᱜᱮ ᱦᱮᱱᱟᱭᱟ ᱡᱚᱜᱽ ᱢᱟᱹᱡᱷᱤ ᱦᱟᱲᱟᱢ, ᱪᱤᱞᱤ ᱠᱚᱯᱮ ᱥᱮᱸᱫᱽᱨᱟ ᱠᱚᱣᱟ ᱥᱟᱞ ᱟᱨ ᱥᱟᱨᱟᱢ? ᱦᱮᱱᱟᱜ ᱯᱮᱭᱟ ᱪᱮᱞᱟ ᱠᱚᱲᱟ, ᱦᱮᱱᱟᱭ ᱛᱟᱯᱮ ᱜᱩᱨᱩ, ᱚᱠᱚᱭ ᱠᱚᱫᱚ ᱥᱚᱢᱟᱱ ᱡᱩᱲᱩ, ᱚᱠᱚᱭ ᱠᱚᱫᱚ ᱢᱟᱫᱟ ᱡᱩᱲᱩ᱾ ᱡᱚᱦᱟᱨ᱾ ᱥᱚᱢᱟᱡᱽ ᱥᱩᱫᱷᱨᱟᱹᱣ ᱨᱮᱭᱟᱜ ᱚᱠᱟ ᱵᱷᱟᱵᱽᱱᱟ ᱛᱟᱦᱮᱸ ᱠᱟᱱ ᱛᱟᱭᱟ, ᱚᱱᱟ ᱫᱷᱟᱨᱮ ᱱᱟᱥᱮ ᱞᱟᱹᱭ ᱱᱮᱦᱚᱨᱟᱭ ᱠᱟᱱᱟ ᱥᱟᱸᱜᱷᱟᱨᱤᱭᱟᱹ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱚᱵᱚᱱᱤ ᱢᱩᱨᱢᱩ᱾ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱸᱜᱟ ᱯᱟᱨᱟᱭᱱᱤ ᱤᱧᱟᱹᱜ ᱜᱚᱰ ᱡᱚᱦᱟᱨ᱾ ᱠᱚᱵᱤ ᱥᱟᱨᱚᱫᱟ ᱯᱨᱚᱥᱟᱫᱽ ᱠᱤᱥᱠᱩ ᱫᱚ ᱮᱱᱛᱮ ᱡᱟᱹᱥᱛᱤ ᱠᱟᱭ ᱜᱮ ᱚᱱᱚᱞᱤᱭᱟᱹ, ᱚᱱᱚᱬᱦᱤᱭᱟᱹ, ᱠᱟᱹᱦᱱᱤᱠᱟᱨ ᱥᱮ ᱥᱟᱶᱦᱮᱫᱤᱭᱟᱹ ᱢᱮᱱᱛᱮ ᱜᱮᱵᱚᱱ ᱵᱟᱲᱟᱭᱮᱭᱟ᱾ ᱩᱱᱤ ᱫᱚ ᱡᱮᱞᱮᱠᱟ ᱢᱤᱫ ᱫᱷᱟᱨᱮ ᱚᱱᱚᱬᱦᱤᱭᱟᱹ, ᱚᱱᱠᱟ ᱜᱮ ᱠᱟᱹᱦᱱᱤᱠᱟᱨ ᱟᱨ ᱥᱮᱨᱮᱧ ᱵᱟᱰᱚᱦᱤ ᱦᱚᱸᱭ ᱛᱟᱦᱮᱸ ᱠᱟᱱᱟ᱾ ᱛᱚᱵᱮ ᱥᱮᱨᱮᱧᱮᱢ ᱢᱮᱱ, ᱪᱟᱦᱮ ᱚᱱᱚᱬᱦᱮᱢ ᱢᱮᱱ, ᱥᱟᱱᱟᱢ ᱨᱮᱜᱮ ᱡᱟᱹᱛᱤ ᱥᱟᱶᱛᱟ ᱛᱚᱨᱟᱣ ᱨᱟᱠᱟᱵ ᱨᱮᱭᱟᱜ ᱠᱟᱛᱷᱟ ᱢᱮᱱᱢᱟ, ᱡᱟᱹᱛᱤ ᱥᱟᱶᱛᱟ ᱛᱚᱨᱟᱣ ᱨᱮᱭᱟᱜ ᱠᱟᱛᱷᱟ, ᱡᱟᱹᱛᱤ ᱥᱟᱶᱛᱟ ᱨᱩᱠᱷᱤᱭᱟᱹ ᱫᱚᱦᱚᱭ ᱠᱟᱛᱷᱟ ᱜᱮ ᱥᱟᱵ ᱨᱟᱠᱟᱵ ᱟᱠᱟᱫᱟ᱾ ᱥᱟᱛ ᱥᱤᱠᱟᱹᱨ ᱢᱟᱱ ᱵᱟᱨᱦᱟ, ᱱᱚᱣᱟ ᱠᱚᱫᱚ ᱫᱩᱠ ᱫᱟᱨᱦᱟ, ᱫᱩᱠ ᱨᱮᱵᱚᱱ ᱟᱸᱵᱟ ᱚᱵᱩᱜ ᱵᱟᱲᱟᱭ ᱠᱟᱱ, ᱥᱩᱠ ᱫᱚᱨᱮ ᱩᱠᱩᱨ ᱫᱟᱨᱟᱭ ᱠᱟᱱ᱾ ᱮᱴᱟᱜ ᱠᱚᱠᱚ ᱟᱢᱟᱞᱤᱭᱮᱫ, ᱟᱠᱚ ᱨᱮᱭᱟᱜ ᱞᱟᱡ ᱠᱚ ᱵᱤᱭᱮᱫ᱾ ᱚᱱᱛᱮ ᱟᱨᱚ ᱢᱮᱱᱟᱜ ᱜᱮᱭᱟ, ᱵᱟᱹᱧ ᱞᱟᱹᱭᱫᱟ᱾ ᱚᱱᱠᱟᱜᱮ ᱥᱤᱞᱤ ᱥᱩᱛᱟᱹᱢ ᱛᱮᱵᱚ ᱛᱚᱯᱚᱞᱚᱜᱼᱟ ᱫᱮ, ᱵᱤᱦᱟᱨ, ᱵᱮᱝᱜᱚᱞ, ᱟᱥᱟᱢ, ᱩᱲᱤᱥᱥᱟ ᱠᱷᱚᱱ᱾ ᱱᱚᱜᱼᱚᱭ ᱡᱮ ᱚᱱᱚᱬᱦᱮ ᱥᱮ ᱥᱮᱨᱮᱧ ᱨᱮᱭᱟᱜ ᱠᱟᱛᱷᱟ ᱠᱚ ᱜᱟᱵᱟᱱ ᱟᱠᱟᱱ ᱫᱚ, ᱱᱚᱣᱟ ᱫᱚ ᱮᱠᱮᱱ ᱥᱮᱨᱮᱧ ᱥᱮ ᱚᱱᱚᱬᱦᱮ ᱥᱩᱢᱩᱝ ᱫᱚ ᱵᱟᱝ ᱠᱟᱱᱟ᱾ ᱱᱚᱣᱟ ᱫᱚ ᱩᱱ ᱚᱠᱛᱮ ᱨᱮᱭᱟᱜ ᱥᱚᱢᱟᱡᱽ ᱵᱮᱵᱚᱥᱛᱷᱟ ᱨᱮ ᱥᱟᱱᱛᱟᱲ ᱦᱚᱯᱚᱱ ᱚᱠᱟ ᱞᱮᱠᱟ ᱵᱚᱱ ᱛᱟᱦᱮᱸ ᱠᱟᱱᱟ, ᱚᱱᱟ ᱨᱮᱭᱟᱜ ᱜᱮ ᱥᱟᱹᱨᱤ ᱪᱤᱛᱟᱹᱨ᱾ ᱛᱤᱱᱟᱹᱜ ᱜᱟᱱ ᱡᱟᱹᱛᱤ ᱥᱟᱶᱛᱟ ᱫᱩᱞᱟᱹᱲ ᱞᱮᱨᱮ ᱚᱱᱚᱞᱤᱭᱟᱹ ᱠᱚᱣᱟᱜ ᱡᱷᱟᱨᱱᱟ ᱠᱚᱞᱚᱢ ᱛᱮ ᱱᱚᱝᱠᱟᱱ ᱠᱟᱹᱦᱤᱥ ᱟᱲᱟᱝ, ᱡᱩᱢᱤᱫ ᱟᱲᱟᱝ, ᱫᱩᱠᱷᱟᱹᱞᱤ ᱟᱲᱟᱝ, ᱯᱨᱚᱛᱤᱵᱟᱫᱤ ᱠᱟᱱᱴᱷᱟ ᱨᱮᱭᱟᱜ ᱨᱚᱲ ᱛᱟᱨᱠᱚ ᱩᱰᱩᱠᱚᱜᱼᱟ᱾ ᱱᱚᱣᱟ ᱫᱚ ᱮᱠᱟᱞ ᱜᱮ ᱥᱚᱢᱵᱷᱚᱵ ᱦᱩᱭ ᱟᱠᱟᱱᱟ ᱠᱚᱵᱤ ᱥᱟᱨᱚᱫᱟ ᱯᱨᱚᱥᱟᱫᱽ ᱠᱤᱥᱠᱩ ᱦᱚᱛᱮᱛᱮ᱾ ᱛᱮᱦᱮᱧ ᱥᱟᱨᱚᱫᱟ ᱯᱨᱚᱥᱟᱫᱽ ᱠᱤᱥᱠᱩ ᱩᱭᱦᱟᱹᱨ ᱫᱤᱥᱟᱹ ᱟᱠᱷᱲᱟ ᱨᱮ ᱩᱱᱤᱭᱟᱜ ᱥᱟᱱᱟᱢ ᱥᱟᱛᱟᱢ ᱪᱮᱛᱟᱱ ᱜᱮ ᱜᱟᱞᱚᱪᱚᱜ ᱠᱟᱱᱟ᱾ ᱢᱮᱱᱠᱷᱟᱱ ᱤᱧ ᱫᱚ ᱥᱟᱶᱛᱟ ᱥᱩᱫᱷᱟᱹᱨ ᱠᱷᱟᱹᱛᱤᱨᱟᱜ ᱟᱸᱫᱳᱲ ᱨᱮ ᱥᱟᱨᱚᱫᱟ ᱵᱟᱹᱵᱩ ᱞᱟᱹᱭᱛᱮ ᱢᱤᱫ ᱵᱟᱨ ᱠᱟᱛᱷᱟᱧ ᱢᱮᱱᱟ᱾ ᱥᱟᱨᱚᱫᱟ ᱯᱨᱚᱥᱟᱫᱽ ᱠᱤᱥᱠᱩᱣᱟᱜ ᱥᱟᱶᱛᱟ ᱥᱩᱫᱷᱟᱹᱨ ᱵᱟᱠᱷᱨᱟᱛᱮ ᱜᱟᱞᱢᱟᱨᱟᱣ ᱦᱩᱭᱩᱜ ᱠᱷᱟᱱ, ᱩᱱ ᱚᱠᱛᱮᱱᱟᱜ ᱥᱟᱶᱛᱟ ᱨᱮᱭᱟᱜ ᱪᱤᱛᱟᱹᱨ ᱦᱚᱸ ᱵᱟᱲᱟᱭ ᱞᱟᱹᱠᱛᱤ ᱠᱟᱱᱟ᱾ ᱪᱮᱫᱟᱜ ᱥᱮ ᱚᱠᱟ ᱞᱮᱠᱟ ᱵᱷᱟᱵᱛᱮ ᱠᱚᱵᱤ ᱠᱤᱥᱠᱩ ᱥᱟᱶᱛᱟ ᱞᱟᱹᱜᱤᱫ ᱮ ᱫᱚᱱ ᱠᱷᱟᱫᱽᱞᱮ ᱞᱮᱱᱟ, ᱚᱱᱟ ᱫᱚ ᱚᱱᱟ ᱚᱠᱛᱮᱱᱟᱜ ᱢᱤᱫ ᱵᱟᱨ ᱡᱷᱟᱞᱟᱠ ᱵᱟᱝ ᱞᱟᱹᱭ ᱞᱮᱠᱷᱟᱱ ᱥᱯᱚᱥᱴᱚ ᱥᱟᱺᱦᱤᱡ ᱫᱚ ᱵᱟᱝ ᱵᱩᱡᱷᱟᱹᱣ ᱧᱟᱢᱚᱜᱼᱟ᱾ 1956 ᱥᱟᱞ, ᱢᱮᱱᱫᱚ ᱢᱟᱱᱵᱷᱩᱢ ᱡᱮᱞᱟ, ᱩᱱ ᱫᱚ ᱵᱤᱦᱟᱨ ᱨᱮ ᱛᱟᱦᱮᱸ ᱠᱟᱱᱟ᱾ 1956 ᱥᱟᱞ ᱯᱚᱨᱮ ᱯᱩᱨᱩᱞᱤᱭᱟᱹ ᱨᱮ, ᱢᱟᱱᱮ ᱯᱚᱪᱷᱤᱢ ᱵᱟᱝᱞᱟ ᱨᱮ ᱥᱮᱞᱮᱫ ᱠᱟᱛᱮ ᱯᱩᱨᱩᱞᱤᱭᱟᱹ ᱡᱮᱞᱟ ᱦᱩᱭᱱᱟ᱾ ᱩᱱᱨᱮ ᱢᱤᱫᱴᱟᱝ ᱠᱚᱢᱤᱥᱚᱱ ᱵᱮᱨᱮᱫ ᱞᱮᱱᱟ, ᱰᱷᱮᱵᱚᱨ ᱠᱚᱢᱤᱥᱚᱱ, ᱡᱟᱦᱟᱸ ᱫᱚ ᱟᱹᱫᱤᱵᱟᱹᱥᱤ ᱠᱚᱣᱟᱜ ᱠᱟᱛᱷᱟ ᱨᱚᱲᱮᱫ ᱛᱟᱦᱮᱱᱟᱭ ᱩᱱᱤ ᱠᱚᱢᱤᱥᱚᱱ᱾ ᱩᱱ ᱚᱠᱛᱚ ᱨᱮᱱ ᱠᱤᱪᱷᱩ ᱠᱤᱪᱷᱩ ᱟᱹᱫᱤᱵᱟᱹᱥᱤ ᱦᱚᱲ ᱡᱟᱦᱟᱸᱭ ᱫᱚ ᱵᱩᱫᱽᱫᱷᱤᱡᱤᱵᱤ ᱚᱱᱚᱞᱤᱭᱟᱹ ᱠᱚ ᱛᱟᱦᱮᱸ ᱠᱟᱱᱟ, ᱟᱹᱠᱤᱞ ᱵᱩᱫᱽ ᱛᱮ ᱢᱟᱨᱟᱝ ᱠᱟᱱ ᱢᱟᱱᱚᱛᱟᱱ ᱠᱟᱞᱤᱨᱟᱢ ᱥᱚᱨᱮᱱ, ᱥᱟᱨᱚᱫᱟ ᱯᱨᱚᱥᱟᱫᱽ ᱠᱤᱥᱠᱩ, ᱡᱟᱜᱽᱨᱚᱱ ᱥᱚᱨᱮᱱ, ᱱᱟᱨᱟᱭᱚᱱ ᱥᱤᱝ, ᱚᱱᱟᱫᱤ ᱪᱚᱨᱚᱱ ᱢᱩᱱᱰᱟ ᱮᱢᱟᱱ ᱩᱱ ᱚᱠᱛᱮ ᱵᱟᱝ ᱵᱤᱰᱤᱳ ᱥᱟᱶ ᱠᱚ ᱧᱟᱯᱟᱢ ᱮᱱᱟ᱾ ᱧᱟᱯᱟᱢ ᱠᱟᱛᱮ ᱟᱠᱚᱣᱟᱜ ᱠᱟᱛᱷᱟ ᱠᱚ ᱨᱚᱲ ᱠᱮᱫᱟ, ᱵᱤᱰᱤᱳ ᱥᱟᱦᱮᱵ ᱦᱚᱸᱭ ᱟᱸᱡᱚᱢ ᱠᱮᱫᱟ, ᱢᱚᱱᱮᱨᱮ ᱟᱹᱰᱤ ᱜᱟᱱ ᱫᱤᱞ ᱫᱟᱲᱮ ᱥᱟᱨᱥᱟᱣ ᱮᱱ ᱛᱟᱠᱚᱣᱟ᱾ ᱵᱤᱰᱤᱳ ᱥᱟᱶ ᱧᱟᱯᱟᱢ ᱛᱟᱭᱚᱢ ᱥᱤᱨᱤᱥ ᱜᱚᱲᱟ ᱩᱞ ᱵᱟᱜᱟᱱ ᱨᱮ ᱫᱩᱲᱩᱵ ᱡᱤᱨᱟᱹᱣ ᱮᱱᱟ ᱠᱚ᱾ ᱩᱱ ᱜᱮᱠᱚ ᱜᱚᱴᱟ ᱠᱮᱫᱟ, ᱵᱟᱝ, ᱟᱯᱱᱟᱨᱟᱜ ᱦᱚᱠ ᱟᱹᱭᱫᱟᱹᱨ ᱞᱟᱹᱲᱦᱟᱹᱭ ᱞᱟᱹᱜᱤᱫ ᱠᱷᱟᱱ ᱢᱤᱫᱴᱟᱝ ᱜᱟᱶᱛᱟ ᱵᱮᱨᱮᱫ ᱦᱩᱭᱩᱜᱼᱟ᱾ ᱡᱮᱢᱚᱱ ᱠᱟᱛᱷᱟ ᱚᱱᱠᱟ ᱜᱮ ᱠᱟᱹᱢᱤ ᱦᱩᱭᱱᱟ᱾ ᱧᱩᱢ ᱟᱫᱟ ᱠᱚ ᱵᱟᱱᱫᱳᱣᱟᱱ ᱢᱟᱱᱵᱟᱡᱟᱨ ᱟᱹᱫᱤᱵᱟᱹᱥᱤ ᱥᱚᱢᱟᱡᱽ ᱥᱩᱫᱷᱟᱹᱨ ᱥᱚᱢᱤᱛᱤ᱾ ᱩᱱ ᱚᱠᱛᱮ ᱚᱱᱟ ᱨᱮᱱ ᱯᱟᱨᱥᱮᱛ ᱫᱚᱭ ᱛᱟᱦᱮᱸ ᱠᱟᱱᱟ ᱱᱩᱭ ᱥᱟᱨᱚᱫᱟ ᱯᱨᱚᱥᱟᱫᱽ ᱠᱤᱥᱠᱩ ᱜᱮ᱾ ᱥᱩᱫᱷᱟᱹᱨ ᱥᱚᱢᱤᱛᱤᱭᱟᱜ ᱢᱤᱴᱤᱝ ᱫᱚ ᱡᱩᱫᱟᱹ ᱡᱩᱫᱟᱹ ᱴᱷᱟᱶ ᱨᱮ ᱦᱩᱭᱩᱜ ᱠᱟᱱ ᱛᱟᱦᱮᱸ ᱠᱟᱱᱟ, ᱡᱮᱞᱮᱠᱟ ᱥᱤᱨᱤᱥᱜᱚᱲᱟ, ᱪᱤᱨᱩᱰᱤ, ᱵᱚᱥᱚᱱᱛᱚᱯᱩᱨ ᱮᱢᱟᱱ ᱠᱚᱨᱮ᱾ ᱚᱱᱟ ᱚᱠᱛᱮ ᱨᱮ ᱟᱹᱫᱤᱵᱟᱹᱥᱤ ᱢᱮᱱᱫᱚ ᱥᱟᱱᱛᱟᱲ ᱮᱢᱮᱞᱮ ᱠᱚᱦᱚᱸ ᱚᱱᱟ ᱜᱟᱶᱛᱟ ᱨᱮᱠᱚ ᱥᱮᱞᱮᱫ ᱞᱮᱱᱟ᱾ ᱨᱩᱯᱥᱤᱝ ᱢᱟᱹᱡᱷᱤ, ᱥᱤᱛᱚᱞ ᱦᱮᱢᱵᱨᱚᱢ, ᱵᱩᱫᱷᱚᱱ ᱠᱤᱥᱠᱩ ᱮᱢᱟᱱ ᱮᱢᱮᱞᱮ ᱥᱟᱶᱛᱟ ᱥᱩᱥᱟᱹᱨ ᱠᱟᱹᱢᱤ ᱠᱮ ᱜᱚᱲᱚ ᱠᱚ ᱮᱢ ᱞᱮᱫᱟ᱾ 1971 ᱥᱟᱞ ᱨᱮ ᱥᱟᱱᱟᱢ ᱜᱟᱶᱛᱟ ᱠᱚ ᱢᱤᱫ ᱠᱟᱛᱮ ᱥᱩᱥᱟᱹᱨ ᱜᱟᱶᱛᱟ ᱠᱚ ᱛᱮᱭᱟᱨ ᱨᱟᱠᱟᱵ ᱠᱮᱫᱟ᱾ ᱟᱨ ᱤᱱᱟᱹ ᱥᱮᱨᱢᱟ ᱜᱮ ᱨᱮᱡᱤᱥᱴᱨᱤ ᱦᱚᱸ ᱨᱮᱡᱤᱥᱴᱨᱤ ᱮᱱᱟ᱾ 1972 ᱥᱟᱞ ᱠᱷᱚᱱ ᱯᱮ ᱪᱟᱸᱫᱚᱠᱤᱭᱟᱹ ᱥᱟᱶᱦᱮᱫ ᱯᱟᱛᱷᱟᱢ ᱥᱩᱥᱟᱹᱨ ᱰᱟᱦᱟᱨ ᱩᱪᱷᱟᱹᱱ ᱞᱮᱱᱟ᱾ ᱩᱱ ᱚᱠᱛᱮ ᱯᱩᱨᱩᱞᱤᱭᱟᱹ ᱴᱟᱣᱩᱱ ᱨᱮᱭᱟᱜ ᱱᱚᱰᱤᱦᱟ ᱨᱮ ᱥᱩᱥᱟᱹᱨ ᱜᱟᱶᱛᱟ ᱨᱮᱭᱟᱜ ᱚᱯᱷᱤᱥ ᱡᱷᱤᱡ ᱮᱱᱟ, ᱥᱟᱶᱛᱮ ᱚᱸᱰᱮ ᱢᱤᱫᱴᱟᱝ ᱞᱟᱭᱵᱨᱮᱨᱤ ᱦᱚᱸᱠᱚ ᱵᱮᱱᱟᱣ ᱞᱮᱫᱟ᱾ 1979 ᱥᱟᱞ ᱨᱮ ᱵᱩᱲᱤᱵᱟᱸᱫᱷ ᱟᱛᱳ ᱨᱮ ᱢᱤᱫ ᱥᱟᱱᱛᱟᱲ ᱠᱩᱲᱤ ᱦᱚᱯᱚᱱᱟᱜ ᱫᱤᱠᱩ ᱦᱚᱲ ᱦᱚᱛᱮᱛᱮ ᱫᱷᱚᱨᱚᱢ ᱱᱟᱥᱟᱣ ᱜᱷᱚᱴᱚᱱᱟ ᱨᱮ ᱡᱟᱢᱛᱩᱲᱤ ᱨᱮ ᱰᱮᱯᱩᱴᱮᱥᱚᱱ ᱮᱢ ᱠᱚ ᱮᱢ ᱞᱮᱫᱟ ᱥᱟᱨᱚᱫᱟ ᱯᱨᱚᱥᱟᱫᱽ ᱠᱤᱥᱠᱩ ᱟᱹᱭᱩᱨ ᱛᱮ᱾ ᱤᱱᱟᱹ ᱥᱮᱨᱢᱟ ᱨᱮᱜᱮ ᱢᱟᱱᱵᱟᱡᱟᱨ 2 ᱱᱚᱢᱵᱚᱨ ᱵᱞᱚᱠ ᱨᱮ ᱡᱚᱵ ᱮᱥᱤᱥᱴᱮᱱᱴ ᱦᱩᱫᱟᱹ ᱨᱮ ᱟᱹᱫᱤᱵᱟᱹᱥᱤ ᱨᱟᱠᱟ ᱫᱚᱦᱚ ᱵᱟᱝ ᱛᱟᱦᱮᱸ ᱠᱟᱱ ᱠᱷᱟᱹᱛᱤᱨ ᱟᱭᱤᱱ ᱚᱢᱟᱱᱱᱚ ᱟᱱᱫᱳᱞᱚᱱ ᱨᱮ ᱥᱮᱞᱮᱫ ᱠᱟᱛᱮ ᱜᱨᱮᱯᱛᱟᱨ ᱦᱚᱪᱚ ᱞᱮᱱᱟ ᱱᱩᱭ ᱠᱚᱵᱤ ᱛᱟᱵᱚᱱ ᱥᱟᱨᱚᱫᱟ ᱯᱨᱚᱥᱟᱫᱽ ᱠᱤᱥᱠᱩ᱾ 1980 ᱥᱟᱞ ᱨᱮ ᱡᱟᱢᱛᱩᱲᱤᱭᱟᱹ ᱵᱞᱚᱠ ᱨᱮ ᱟᱭᱥᱤᱰᱤᱮᱥ ᱨᱮ ᱦᱚᱲ ᱦᱚᱯᱚᱱ ᱪᱟᱹᱠᱨᱤ ᱮᱢᱟ ᱠᱚ ᱨᱮᱭᱟᱜ ᱫᱟᱹᱵᱤ ᱟᱛᱮ ᱟᱹᱰᱤ ᱢᱟᱨᱟᱝ ᱦᱩᱞᱥᱟᱹᱭ ᱠᱚ ᱥᱟᱯᱲᱟᱣ ᱞᱮᱫᱟ᱾ ᱱᱚᱣᱟ ᱨᱮᱱ ᱟᱹᱭᱩᱨᱤᱭᱟᱹ ᱦᱚᱸᱭ ᱛᱟᱦᱮᱸ ᱠᱟᱱᱟ ᱥᱟᱨᱚᱫᱟ ᱯᱨᱚᱥᱟᱫᱽ ᱠᱤᱥᱠᱩ᱾ 1982 ᱥᱟᱞ ᱨᱮᱭᱟᱜ 19 ᱥᱮᱯᱴᱮᱢᱵᱚᱨ ᱯᱩᱨᱩᱞᱤᱭᱟᱹ ᱡᱮᱞᱟ ᱢᱟᱱᱵᱟᱡᱟᱨ ᱛᱷᱟᱱᱟ ᱨᱮᱭᱟᱜ ᱯᱟᱱᱰᱨᱟ ᱟᱛᱳ ᱨᱮ ᱜᱩᱦᱤᱨᱟᱢ ᱥᱚᱨᱮᱱ ᱟᱛᱳ ᱵᱟᱦᱮᱨ ᱞᱮᱫᱮᱭᱟᱠᱚ, ᱢᱟᱱᱮ ᱵᱟᱨ ᱥᱤᱥᱴᱮᱢ ᱛᱟᱦᱮᱸ ᱠᱟᱱᱟ ᱟᱵᱚᱣᱟᱜ ᱵᱟᱨ ᱥᱚᱢᱟᱡᱽ ᱨᱮ᱾ ᱵᱟᱲ ᱫᱚᱦᱚ ᱠᱟᱛᱮ ᱠᱚ ᱫᱚᱦᱚ ᱞᱮᱫᱮᱭᱟ᱾ ᱛᱟᱭᱚᱢ ᱛᱮ ᱟᱛᱳ ᱠᱷᱚᱱ ᱞᱟᱜᱟ ᱠᱟᱛᱮ ᱦᱩᱲᱩ ᱪᱟᱣᱞᱮ, ᱢᱤᱦᱩ ᱢᱮᱨᱚᱢ ᱠᱚ ᱟᱹᱛᱠᱤᱨ ᱞᱮᱫ ᱠᱚᱣᱟ᱾ ᱟᱛᱳ ᱦᱚᱲᱟᱜ ᱥᱟᱥᱮᱛ ᱱᱟᱦᱟᱪᱟᱨ ᱵᱟᱭ ᱥᱟᱦᱟᱣ ᱫᱟᱲᱮᱭᱟᱜ ᱠᱷᱟᱹᱛᱤᱨ ᱩᱱᱤ ᱫᱚ ᱜᱷᱟᱨᱚᱸᱡᱽ ᱦᱚᱲ ᱠᱚ ᱟᱛᱮ ᱛᱷᱟᱱᱟ ᱨᱮ ᱟᱥᱨᱟᱭ ᱦᱟᱛᱟᱣ ᱞᱮᱫᱟ᱾ ᱩᱱᱤ ᱫᱳᱜ ᱫᱟᱨᱟᱢᱮ ᱞᱟᱹᱜᱤᱫ ᱥᱟᱨᱚᱫᱟ ᱵᱟᱹᱵᱩ 1983 ᱥᱟᱞ ᱨᱮ ᱢᱚᱦᱚᱞ ᱜᱤᱨᱟᱹ ᱟᱲᱟᱜ ᱠᱟᱛᱮ ᱫᱩᱥᱤ ᱠᱚ ᱮᱨᱮᱥᱴ ᱥᱟᱶᱛᱮ ᱥᱟᱥᱮᱛ ᱨᱮᱭᱟᱜ ᱮ ᱫᱟᱹᱵᱤ ᱞᱮᱫᱟ᱾ ᱚᱱᱟ ᱠᱚ ᱟᱸᱫᱳᱲ ᱪᱷᱟᱲᱟ ᱠᱟᱛᱮ ᱦᱚᱸ ᱮᱢᱟᱨᱡᱮᱱᱥᱤ ᱯᱤᱨᱤᱭᱚᱰ ᱨᱮ ᱨᱟᱥᱛᱟ ᱪᱟᱭ ᱵᱨᱤᱡᱽ ᱪᱟᱭ ᱟᱸᱫᱳᱲ ᱮ ᱮᱦᱚᱵ ᱞᱮᱫ ᱛᱟᱦᱮᱸ ᱠᱟᱱᱟ᱾ ᱠᱟᱹᱥᱟᱹᱭ ᱠᱩᱢᱟᱨᱤ ᱰᱮᱢ ᱛᱚᱞᱮᱱ ᱠᱷᱟᱱ ᱢᱟᱱ ᱫᱤᱥᱚᱢ ᱨᱮᱭᱟᱜ 111 ᱜᱚᱴᱟᱝ ᱟᱛᱳ ᱫᱟᱜ ᱨᱮ ᱩᱱᱩᱢ ᱰᱩᱵᱩᱡ ᱞᱮᱱᱟ᱾ ᱥᱟᱨᱚᱫᱟ ᱵᱟᱹᱵᱩ ᱛᱟᱠᱚ ᱚᱲᱟᱜ ᱥᱩᱨ ᱦᱟᱹᱵᱤᱡ ᱰᱮᱢ ᱨᱮᱭᱟᱜ ᱫᱟᱜ ᱥᱮᱴᱮᱨ᱾ ᱢᱟᱱ ᱵᱟᱡᱟᱨ ᱥᱮᱱᱚᱜ ᱨᱮᱭᱟᱜ ᱢᱚᱴᱷᱮ 1 ᱜᱷᱚᱱᱴᱟ ᱨᱮᱭᱟᱜ ᱦᱚᱨ 3 ᱜᱷᱚᱱᱴᱟ ᱞᱟᱜᱟᱜ ᱠᱟᱱ ᱛᱟᱦᱮᱸ ᱠᱟᱱᱟ᱾ ᱴᱚᱴᱠᱚ ᱟᱨ ᱠᱟᱹᱥᱟᱹᱭ ᱜᱟᱰᱟ ᱨᱮ ᱡᱟᱦᱟᱱ ᱯᱳᱞ ᱥᱮ ᱵᱨᱤᱡᱽ ᱵᱟᱹᱱᱩᱜᱼᱟ᱾ ᱥᱠᱩᱞ, ᱚᱯᱷᱤᱥ, ᱦᱟᱥᱯᱟᱛᱟᱞ ᱥᱮᱱᱚᱜ ᱨᱮ ᱡᱟᱸᱜᱮ ᱥᱤᱨᱡᱟᱹᱣ ᱮᱱᱟ᱾ ᱩᱱ ᱚᱠᱛᱚ ᱩᱱᱤ ᱫᱚ ᱢᱤᱫ ᱢᱟᱨᱟᱝ ᱟᱸᱫᱳᱲ ᱮ ᱥᱟᱯᱲᱟᱣ ᱞᱮᱫᱟ᱾ ᱡᱤᱭᱚᱱᱟᱜ ᱰᱟᱦᱟᱨ ᱨᱮ ᱟᱹᱰᱤᱜᱟᱱ ᱫᱩᱠ ᱦᱟᱨᱠᱮᱛ, ᱜᱚᱧᱡᱚᱱᱟ, ᱚᱯᱚᱢᱟᱱ ᱥᱟᱦᱟᱣ ᱦᱩᱭ ᱟᱠᱟᱱ ᱛᱟᱭᱟ ᱥᱟᱨᱚᱫᱟ ᱵᱟᱹᱵᱩᱣᱟᱜ᱾ ᱟᱯᱱᱟᱨᱟᱜ ᱡᱤᱵᱚᱱ ᱨᱮᱦᱚᱸ ᱟᱹᱰᱤᱜᱟᱱ ᱫᱩᱠᱷᱟᱹᱞᱤ ᱜᱷᱚᱴᱚᱱᱟ ᱜᱷᱚᱴᱟᱣ ᱟᱠᱟᱱᱟ᱾ ᱮᱱᱛᱮ ᱨᱮᱦᱚᱸ ᱥᱟᱶᱛᱟ ᱥᱚᱢᱟᱡᱽ ᱥᱩᱫᱷᱟᱹᱨ ᱠᱟᱹᱢᱤ ᱨᱮ ᱚᱞ ᱵᱮᱞ ᱥᱟᱶᱛᱮ ᱥᱚᱡᱷᱮ ᱟᱸᱫᱳᱲ ᱨᱮ ᱫᱚᱱ ᱠᱷᱟᱸᱡᱚ ᱟᱠᱟᱱᱟ᱾ ᱟᱭᱟᱜ ᱚᱞ ᱵᱮᱞ ᱨᱮ ᱫᱤᱥᱚᱢ ᱟᱨ ᱥᱚᱢᱟᱡᱽ ᱨᱮᱭᱟᱜ ᱠᱟᱛᱷᱟ ᱟᱹᱨᱥᱤ ᱞᱮᱠᱟ ᱡᱷᱟᱞᱠᱟᱣ ᱟᱠᱟᱱᱟ᱾ ᱵᱟᱧᱪᱟᱜ ᱞᱟᱹᱜᱤᱫ, ᱥᱮᱪᱮᱫᱚᱜ ᱞᱟᱹᱜᱤᱫ, ᱥᱚᱥᱱᱚᱜ ᱞᱟᱹᱜᱤᱫ ᱟᱵᱚ ᱫᱚ ᱞᱟᱦᱟᱜ ᱜᱮ ᱦᱩᱭᱩᱜ ᱛᱟᱵᱚᱱᱟ᱾ ᱡᱤᱭᱚᱱ ᱨᱮ ᱞᱟᱹᱲᱦᱟᱹᱭ ᱠᱟᱛᱮ ᱜᱮ ᱵᱟᱧᱪᱟᱜ ᱛᱟᱦᱮᱱ ᱦᱩᱭᱩᱜ ᱛᱟᱵᱚᱱᱟ᱾ ᱚᱱᱟ ᱜᱮ ᱩᱱᱤᱭᱟᱜ ᱠᱩᱠᱢᱩ ᱫᱚ᱾ ᱚᱱᱟ ᱛᱮᱜᱮ ᱛᱮᱦᱮᱧ ᱟᱵᱚᱣᱟᱜ ᱦᱨᱤᱫᱚᱭ ᱨᱮ, ᱢᱚᱱᱮ ᱨᱮ ᱥᱟᱨᱚᱫᱟ ᱵᱟᱹᱵᱩ ᱫᱚᱭ ᱵᱟᱥᱟᱣ ᱟᱠᱟᱱᱟ᱾ ᱢᱟ ᱮᱱᱠᱷᱟᱱ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱡᱚᱦᱟᱨ᱾ ᱱᱤᱛᱚᱜ ᱫᱚ ᱢᱤᱫᱴᱟᱝ ᱥᱮᱨᱮᱧ ᱵᱚᱱ ᱟᱸᱡᱚᱢ ᱞᱮᱜᱮ᱾ ᱥᱮᱨᱮᱧ ᱞᱟᱹᱜᱤᱫ ᱛᱮ ᱱᱚᱰᱮᱧ ᱫᱮᱞᱟᱣᱟᱠᱤᱱ ᱠᱟᱱᱟ ᱢᱟᱹᱭ ᱚᱱᱟᱢᱤᱠᱟ ᱦᱟᱸᱥᱫᱟ ᱟᱨ ᱥᱩᱱᱫᱚᱨᱤ ᱦᱟᱸᱥᱫᱟ᱾ ᱵᱟᱦᱨᱮ ᱠᱷᱚᱱ ᱛᱩᱢᱟᱹᱞ ᱟᱹᱜᱩ ᱟᱠᱟᱱ ᱚᱱᱚᱞᱤᱭᱟᱹ, ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱞᱟᱥᱟᱲᱦᱮᱫ ᱛᱮ ᱚᱨᱟᱢ ᱞᱮᱱ ᱠᱚᱵᱤᱭᱟᱜ ᱡᱟᱱᱟᱢ ᱢᱟᱦᱟ᱾ ᱥᱟᱯᱲᱟᱣ ᱞᱮᱫᱟ ᱠᱚ ᱨᱩᱥᱤᱠᱟ ᱢᱟᱰᱣᱟ, ᱢᱟᱠᱞᱟ, ᱩᱛᱛᱚᱨᱯᱟᱲᱟ, ᱦᱩᱜᱽᱞᱤ᱾ ᱚᱱᱟ ᱨᱮᱭᱟᱜ ᱜᱮ ᱫᱚᱥᱟᱨ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱛᱩᱢᱟᱹᱞ ᱟᱹᱜᱩ ᱠᱟᱫᱟᱭ ᱯᱨᱚᱫᱤᱯ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ আকাশবাণী কলকাতা, গ্রামীণ সংবাদ পড়ছি নমামি বসু রুদ্র। রাজ্যে চলতি বছর